ᱡᱚᱦᱟᱨ᱾ ᱥᱟᱱᱛᱟᱲᱤ ᱥᱮᱪᱮᱫ ᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱚ ᱤᱧᱟᱹᱜ ᱛᱮᱥᱟᱨ ᱵᱷᱤᱰᱤᱭᱳ ᱠᱟᱱ ᱛᱤᱧᱟᱹ᱾ ᱫᱮᱞᱟ ᱛᱚᱵᱮ, ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱮᱛᱚᱦᱚᱵ ᱞᱮᱜᱮ᱾ ᱛᱮᱦᱮᱧᱟᱜ ᱯᱩᱭᱞᱩ ᱠᱩᱠᱞᱤ ᱫᱚ ᱦᱩᱭᱩᱜ ᱠᱟᱱᱟ, ᱨᱚᱱᱚᱲ ᱧᱩᱛᱩᱢᱟᱱ ᱯᱩᱛᱷᱤ ᱫᱚ ᱚᱠᱚᱭᱮ ᱚᱞ ᱟᱠᱟᱫᱟ? ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱰᱚᱠᱴᱚᱨ ᱫᱚᱢᱚᱭᱚᱱᱛᱤ ᱵᱮᱥᱨᱟ ᱥᱮ ᱵᱤᱥᱥᱚᱱᱟᱛᱷ ᱴᱩᱰᱩ? ᱱᱚᱣᱟ ᱨᱮᱱᱟᱜ ᱞᱟᱹᱱᱟᱹᱭ ᱫᱚ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱫᱚᱥᱟᱨ ᱠᱩᱠᱞᱤ, ᱚᱞ ᱪᱤᱠᱤ ᱫᱚ ᱚᱠᱟ ᱥᱟᱞ ᱨᱮ ᱥᱤᱨᱡᱟᱹᱣ ᱞᱮᱱᱟ? 1920 ᱥᱮᱨᱢᱟ, 1924 ᱥᱮᱨᱢᱟ, 1925 ᱥᱮᱨᱢᱟ ᱥᱮ 1926 ᱥᱮᱨᱢᱟ? ᱱᱚᱣᱟ ᱨᱮᱱᱟᱜ ᱞᱟᱹᱱᱟᱹᱭ ᱫᱚ ᱠᱟᱱᱟ 1925 ᱥᱮᱨᱢᱟ᱾ ᱛᱮᱥᱟᱨ ᱠᱩᱠᱞᱤ, ᱞᱚ ᱵᱤᱨ ᱫᱚ ᱪᱮᱫ ᱠᱟᱱᱟ? ᱚᱱᱚᱞ ᱯᱩᱛᱷᱤ, ᱚᱱᱚᱬᱦᱮ, ᱜᱟᱭᱟᱱ ᱯᱩᱛᱷᱤ, ᱡᱮᱞᱮᱧ ᱠᱟᱹᱦᱱᱤ? ᱱᱚᱣᱟ ᱨᱮᱱᱟᱜ ᱞᱟᱹᱱᱟᱹᱭ ᱫᱚ ᱠᱟᱱᱟ ᱜᱟᱭᱟᱱ ᱯᱩᱛᱷᱤ᱾ ᱯᱩᱱ ᱟᱱᱟᱝ ᱠᱩᱠᱞᱤ, ᱠᱟᱹᱥᱟᱹᱭ ᱠᱩᱣᱟᱹᱨᱤ ᱫᱚ ᱚᱠᱚᱭ ᱚᱱᱚᱞᱤᱭᱟᱹᱣᱟᱜ ᱵᱟᱦᱱᱟ ᱧᱩᱛᱩᱢ ᱠᱟᱱᱟ? ᱥᱟᱨᱚᱫᱟ ᱯᱨᱚᱥᱟᱫᱽ ᱠᱤᱥᱠᱩ, ᱵᱳᱭᱫᱚᱱᱟᱛᱷ ᱥᱚᱨᱮᱱ, ᱥᱮᱢ ᱵᱮᱥᱨᱟ, ᱦᱚᱨᱢᱚᱱ ᱵᱮᱥᱨᱟ? ᱱᱚᱣᱟ ᱨᱮᱱᱟᱜ ᱞᱟᱹᱱᱟᱹᱭ ᱫᱚ ᱠᱟᱱᱟ ᱵᱳᱭᱫᱚᱱᱟᱛᱷ ᱥᱚᱨᱮᱱ᱾ ᱢᱚᱬᱮ ᱟᱱᱟᱝ ᱠᱩᱠᱞᱤ, ᱫᱷᱟᱹᱨᱛᱤ ᱥᱤᱨᱡᱚᱱ ᱚᱠᱛᱮ ᱚᱠᱚᱭ ᱨᱟᱡᱽ ᱡᱚᱞᱟᱯᱩᱨᱤ ᱠᱷᱚᱱ ᱢᱚᱧᱪᱚᱯᱩᱨᱤ ᱛᱮ ᱦᱟᱥᱟᱭ ᱨᱟᱠᱟᱵ ᱞᱮᱫᱟ? ᱦᱚᱨᱚ ᱨᱟᱡᱽ, ᱞᱮᱸᱰᱮᱫ ᱨᱟᱡᱽ, ᱤᱪᱟᱹᱜ ᱨᱟᱡᱽ, ᱠᱟᱴᱠᱚᱢ ᱨᱟᱡᱽ? ᱱᱚᱣᱟ ᱨᱮᱱᱟᱜ ᱞᱟᱹᱱᱟᱹᱭ ᱫᱚ ᱠᱟᱱᱟ ᱫᱷᱟᱹᱨᱛᱤ ᱥᱤᱨᱡᱚᱱ ᱨᱮᱭᱟᱜ ᱠᱟᱛᱷᱟ ᱞᱮᱠᱟᱛᱮ, ᱞᱮᱸᱰᱮᱫ ᱨᱟᱡᱽ ᱡᱚᱞᱟᱯᱩᱨᱤ ᱠᱷᱚᱱ ᱢᱚᱧᱪᱚᱯᱩᱨᱤ ᱛᱮ ᱦᱟᱥᱟᱭ ᱨᱟᱠᱟᱵ ᱞᱮᱫᱟ᱾ ᱛᱩᱨᱩᱭ ᱟᱱᱟᱝ ᱠᱩᱠᱞᱤ, ᱪᱤᱞᱤᱢᱤᱞᱤ ᱥᱟᱦᱮᱵ ᱫᱚ ᱚᱠᱚᱭ ᱢᱤᱥᱚᱱᱟᱨᱤ ᱠᱚ ᱢᱮᱛᱟᱭᱟ? ᱨᱚᱵᱟᱨᱴ ᱠᱟᱨᱴᱤᱭᱟᱥ, ᱮᱞ ᱥᱠᱨᱮᱯᱥᱨᱩᱰ, ᱠᱞᱤᱵᱞᱮᱱᱰ, ᱯᱤᱳ ᱵᱳᱰᱤᱝ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱠᱞᱤᱵᱞᱮᱱᱰ᱾ ᱮᱭᱟᱭ ᱟᱱᱟᱝ ᱠᱩᱠᱞᱤ, ᱠᱩᱫᱩᱢ ᱨᱮ ᱠᱩᱲᱤᱫ ᱠᱩᱲᱤᱫ, ᱯᱩᱸᱰ ᱠᱟᱥᱤ ᱦᱮᱸᱫᱮ ᱫᱚᱜᱷᱟ ᱛᱮᱠᱚ ᱛᱚᱞᱮᱭᱟ᱾ ᱞᱩᱢᱟᱹᱝ, ᱵᱟᱸᱫᱤ, ᱟᱲᱟᱨ ᱥᱮ ᱯᱷᱤᱛᱟᱹ? ᱱᱚᱣᱟ ᱨᱮᱱᱟᱜ ᱞᱟᱹᱱᱟᱹᱭ ᱫᱚ ᱠᱟᱱᱟ ᱞᱩᱢᱟᱹᱝ᱾ ᱤᱨᱟᱹᱞ ᱟᱱᱟᱜ ᱠᱩᱠᱞᱤ, ᱠᱚᱵᱤ ᱜᱩᱨᱩ ᱥᱟᱫᱷᱩ ᱨᱟᱢᱪᱟᱸᱫᱽ ᱢᱩᱨᱢᱩ ᱫᱚ ᱚᱠᱟᱨᱮᱭ ᱡᱟᱱᱟᱢ ᱞᱮᱱᱟ? ᱰᱟᱦᱟᱨᱰᱤ, ᱰᱟᱹᱲᱠᱟᱹᱰᱚᱵᱟ, ᱠᱟᱢᱟᱨᱵᱟᱸᱫᱤ ᱥᱮ ᱜᱷᱤᱵᱟᱸᱫᱤ? ᱱᱚᱣᱟ ᱨᱮᱱᱟᱜ ᱞᱟᱹᱱᱟᱹᱭ ᱫᱚ ᱠᱟᱱᱟ ᱠᱟᱢᱟᱨᱵᱟᱸᱫᱤ᱾ ᱟᱨᱮ ᱟᱱᱟᱜ ᱠᱩᱠᱞᱤ, ᱥᱤᱫᱩ ᱠᱟᱹᱱᱦᱩ ᱢᱩᱨᱢᱩ ᱡᱮᱜᱮᱛ ᱵᱤᱨᱫᱟᱹᱜᱟᱲ ᱫᱚ ᱚᱠᱟ ᱡᱮᱞᱟ ᱨᱮ ᱢᱮᱱᱟᱜᱼᱟ? ᱯᱩᱨᱩᱞᱤᱭᱟ, ᱡᱷᱟᱲᱜᱨᱟᱢ, ᱵᱷᱟᱜᱚᱞᱯᱩᱨ, ᱰᱩᱢᱠᱟᱹ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱰᱩᱢᱠᱟᱹ᱾ 10 ᱟᱱᱟᱝ ᱠᱩᱠᱞᱤ, ᱠᱷᱮᱨᱣᱟᱞ ᱟᱲᱟᱝ ᱯᱟᱛᱷᱟᱢ ᱨᱤᱱᱤᱡ ᱥᱟᱯᱲᱟᱣᱤᱡ ᱫᱚ ᱚᱠᱚᱭ ᱠᱟᱱᱟᱭ? ᱫᱤᱜᱚᱢᱵᱚᱨ ᱦᱟᱸᱥᱫᱟ, ᱵᱤᱥᱥᱚᱱᱟᱛᱷ ᱢᱩᱨᱢᱩ, ᱫᱟᱠᱷᱤᱱ ᱢᱩᱨᱢᱩ, ᱵᱷᱚᱵᱚᱛᱳᱥ ᱥᱚᱨᱮᱱ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱵᱷᱚᱵᱚᱛᱳᱥ ᱥᱚᱨᱮᱱ᱾ ᱢᱩᱪᱟᱹᱫ ᱨᱮ ᱟᱯᱮ ᱞᱟᱹᱜᱤᱫ ᱠᱩᱠᱞᱤ ᱛᱟᱦᱮᱱ ᱠᱟᱱᱟ, ᱡᱟᱯᱟᱜ ᱟᱲᱟᱝ ᱥᱮ ᱡᱟᱯᱟᱜ ᱪᱤᱠᱤ ᱫᱚ ᱚᱠᱟ ᱠᱚᱵᱚᱱ ᱢᱮᱛᱟᱜ ᱠᱟᱱᱟ? ᱱᱚᱣᱟ ᱨᱮᱱᱟᱜ ᱛᱮᱞᱟ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟ ᱜᱮ ᱠᱩᱠᱞᱤ ᱞᱟᱹᱱᱟᱹᱭ ᱧᱟᱢ ᱞᱟᱹᱜᱤᱫ ᱱᱚᱣᱟ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱡᱚᱦᱟᱨ᱾